ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱜᱟᱯᱟ ᱦᱩᱭᱱᱟ ᱥᱟᱱᱛᱟᱲᱤ ᱥᱤᱴᱤ ᱨᱮᱱᱟᱜ ᱮᱠᱡᱟᱢ ᱰᱮᱴ᱾ ᱛᱮᱦᱮᱧ ᱦᱩᱭᱱᱟ 24 ᱛᱟᱹᱨᱤᱠᱷ, ᱜᱟᱯᱟ ᱦᱩᱭᱱᱟ 25 ᱛᱟᱹᱨᱤᱠᱷ᱾ ᱛᱚ ᱜᱟᱯᱟ ᱢᱮᱱᱟᱜ, ᱡᱚᱛᱚ ᱦᱚᱲᱟᱜ ᱮᱠᱡᱟᱢ ᱢᱮᱱᱟᱜᱼᱟ᱾ ᱛᱚ ᱚᱱᱟ ᱞᱟᱹᱜᱤᱫ ᱛᱮᱦᱮᱧ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱮᱡ ᱮᱱᱟ᱾ ᱟᱯᱮ ᱛᱤᱱᱟᱹᱜ ᱢᱟᱨᱠ ᱯᱮ ᱫᱚᱦᱚ ᱞᱮᱠᱷᱟᱱ ᱮᱠᱡᱟᱢ ᱨᱮᱯᱮ ᱯᱟᱥ ᱫᱟᱲᱮᱭᱟᱜᱼᱟ, ᱚᱱᱟ ᱤᱫᱤ ᱠᱟᱛᱮ ᱱᱚᱣᱟ ᱵᱷᱤᱰᱤᱭᱳ ᱫᱚᱵᱚᱱ ᱵᱮᱱᱟᱣ ᱟᱠᱟᱫᱟ᱾ ᱛᱚ ᱚᱱᱟ ᱢᱟᱲᱟᱝ ᱨᱮ ᱟᱯᱮ ᱵᱮᱥᱴ ᱚᱯᱷ ᱞᱟᱠ ᱤᱧ ᱞᱟᱹᱭ ᱟᱯᱮ ᱠᱟᱱᱟ᱾ ᱟᱨ ᱜᱚᱛᱚ ᱵᱚᱨᱥᱚ ᱛᱤᱱᱟᱹᱜ ᱠᱟᱴ ᱚᱯᱷ ᱪᱟᱞᱟᱣ ᱞᱮᱱ ᱛᱟᱦᱮᱸᱫ, ᱚᱱᱟ ᱤᱫᱤ ᱠᱟᱛᱮ ᱵᱚᱱ ᱧᱮᱞᱟ᱾ ᱟᱨ ᱱᱮᱥᱚᱜ ᱛᱤᱱᱟᱹᱜ ᱪᱟᱞᱟᱜᱼᱟ ᱠᱟᱴ ᱚᱯᱷ, ᱚᱱᱟ ᱦᱚᱸᱵᱚᱱ ᱵᱟᱰᱟᱭᱟ᱾ ᱛᱚ ᱚᱱᱟ ᱞᱟᱹᱜᱤᱫ ᱠᱷᱟᱱ ᱫᱚ ᱠᱨᱳᱢ ᱵᱨᱟᱣᱡᱟᱨ ᱳᱯᱮᱱ ᱯᱮ᱾ ᱠᱨᱳᱢ ᱵᱨᱟᱣᱡᱟᱨ ᱪᱟᱞᱟᱣ ᱠᱟᱛᱮ ᱟᱯᱮ ᱥᱟᱢᱥ ᱳᱰᱤᱥᱟ ᱥᱟᱨᱪ ᱛᱟᱵᱚᱱ ᱯᱮ᱾ ᱟᱯᱮ ᱡᱟᱥᱴ ᱤᱧ ᱫᱮᱠᱷᱟᱣ ᱟᱯᱮ ᱠᱟᱱᱟ, ᱚᱱᱟ ᱧᱮᱞ ᱛᱟᱵᱚᱱ ᱯᱮ᱾ ᱥᱟᱢᱥ ᱳᱰᱤᱥᱟ ᱨᱮ ᱠᱞᱤᱠ ᱞᱮᱠᱷᱟᱱ ᱯᱷᱟᱥᱴ ᱞᱤᱝᱠ ᱨᱮ ᱚᱛᱟᱭ ᱯᱮ, ᱟᱨ ᱚᱱᱟ ᱞᱤᱝᱠ ᱨᱮᱯᱮ ᱚᱛᱟ ᱞᱮᱠᱷᱟᱱ ᱧᱮᱞ ᱯᱮ ᱥᱠᱩᱞ ᱮᱱᱰ ᱢᱟᱥ ᱮᱡᱩᱠᱮᱥᱚᱱ ᱨᱮ DLED ᱪᱟᱞᱟᱜ ᱯᱮ᱾ ᱤᱱᱟᱹ ᱯᱚᱨᱮ ᱧᱮᱞ ᱯᱮ ᱱᱚᱰᱮ ᱨᱤᱯᱳᱨᱴᱥ, ᱚᱱᱟ ᱨᱤᱯᱳᱨᱴᱥ ᱨᱮ ᱪᱟᱞᱟᱣ ᱠᱟᱛᱮ ᱚᱱᱟ ᱠᱟᱴ ᱚᱯᱷ ᱢᱟᱨᱠ, ᱚᱱᱟ ᱠᱟᱴ ᱚᱯᱷ ᱢᱟᱨᱠ ᱨᱮ ᱵᱚᱞᱚᱱ ᱯᱮ᱾ ᱚᱱᱟ ᱨᱮᱯᱮ ᱚᱛᱟ ᱞᱮᱠᱷᱟᱱ ᱱᱚᱝᱠᱟ ᱦᱤᱡᱩᱜᱼᱟ, ᱮᱠᱟᱰᱮᱢᱤᱠ ᱥᱤᱡᱤᱱ᱾ ᱛᱚ ᱱᱚᱰᱮ ᱟᱯᱮ 24-26, ᱡᱮᱦᱮᱛᱩ ᱜᱚᱛᱚ ᱵᱚᱨᱥᱚ ᱨᱮᱱᱟᱜ ᱵᱚᱱ ᱧᱮᱞᱟ, ᱛᱚ ᱤᱱᱟᱹ ᱯᱚᱨᱮ ᱠᱳᱣᱟᱴᱟ ᱮᱢ ᱯᱮ ᱥᱟᱱᱛᱟᱲᱤ, ᱤᱱᱟᱹ ᱯᱚᱨᱮ ᱟᱨᱴᱥ ᱥᱴᱨᱤᱢ ᱨᱮᱱᱟᱜ ᱵᱚᱱ ᱧᱮᱞᱟ᱾ ᱟᱨᱴᱥ ᱥᱴᱨᱤᱢ ᱯᱚᱨᱮ ᱯᱷᱟᱥᱴ ᱥᱤᱞᱮᱠᱥᱚᱱ, ᱯᱷᱟᱥᱴ ᱥᱤᱞᱮᱠᱥᱚᱱ ᱯᱚᱨᱮ ᱥᱳ ᱨᱮ ᱠᱞᱤᱠ ᱯᱮ᱾ ᱥᱳ ᱨᱮ ᱠᱞᱤᱠ ᱞᱮᱠᱷᱟᱱ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱟᱵᱚ ST ᱞᱟᱹᱜᱤᱫ ᱧᱮᱞ ᱯᱮ, ST ᱞᱟᱹᱜᱤᱫ ᱟᱨᱴᱥ ᱨᱮ ᱛᱟᱦᱮᱸ ᱠᱟᱱᱟ 22.75, ᱚᱱᱟ ᱛᱟᱦᱮᱸ ᱠᱟᱱᱟ, ᱟᱹᱰᱤ ᱠᱷᱩᱵ ᱠᱚᱢ ᱢᱟᱨᱠ ᱛᱟᱦᱮᱸ ᱠᱟᱱᱟ ᱚᱱᱟ 22.75 ᱢᱟᱨᱠ᱾ ᱛᱚ ᱤᱱᱟᱹ ᱛᱟᱭᱚᱢ ᱵᱚᱱ ᱧᱮᱞᱟ ᱥᱟᱭᱮᱱᱥ, ᱥᱟᱭᱮᱱᱥ ᱥᱴᱨᱤᱢ ᱨᱮ ᱪᱮᱫ ᱞᱮᱠᱟ ᱪᱟᱞᱟᱣ ᱞᱮᱱ ᱛᱟᱦᱮᱸᱫ᱾ ᱛᱚ ᱚᱱᱟ ᱞᱟᱹᱜᱤᱫ ᱛᱮᱠᱷᱟᱱ ᱫᱚ ᱟᱯᱮ ᱪᱮᱛᱟᱱ ᱨᱮ ᱪᱟᱞᱟᱜ ᱯᱮ, ᱥᱴᱨᱤᱢ ᱨᱮ ᱪᱮᱧᱡᱽ ᱯᱮ ᱥᱟᱭᱮᱱᱥ, ᱚᱱᱟ ᱥᱟᱭᱮᱱᱥ ᱨᱮ ᱚᱛᱟ ᱠᱟᱛᱮ ᱟᱨᱦᱚᱸ ᱥᱳ ᱨᱮ ᱠᱞᱤᱠ ᱛᱟᱵᱚᱱ ᱯᱮ᱾ ᱥᱳ ᱨᱮᱯᱮ ᱠᱞᱤᱠ ᱞᱮᱠᱷᱟᱱ ᱧᱮᱞ ᱯᱮ UR category ᱨᱮ ᱚᱱᱞᱤ 24.00 ᱪᱟᱞᱟᱣ ᱞᱮᱱ ᱛᱟᱦᱮᱸᱫ, ᱟᱨ SC ᱨᱮᱢᱟ 00, ᱟᱯᱮ ᱵᱟᱲᱟᱭ ᱜᱮ᱾ ᱟᱨ ᱥᱟᱭᱮᱱᱥ ᱨᱮ ᱛᱟᱦᱮᱸ ᱠᱟᱱᱟ ᱧᱮᱞ ᱯᱮ 19.75, ᱢᱮᱱᱢᱮ ᱵᱚᱦᱩᱛ ᱠᱚᱢ ᱢᱟᱨᱠ᱾ ᱛᱚ ᱱᱚᱝᱠᱟ ᱛᱟᱦᱮᱸ ᱠᱟᱱᱟ᱾ SEBC ᱢᱟ 21.50 ᱛᱟᱦᱮᱸ ᱠᱟᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱢᱟᱨᱠ ᱞᱮᱠᱷᱟᱱ ᱧᱟᱢᱚᱜ ᱠᱟᱱᱟ, ᱚᱱᱟ ᱚᱱᱩᱥᱟᱨ ᱟᱯᱮ ᱟᱱᱫᱟᱡᱽ ᱯᱮ ᱮᱢ ᱫᱟᱲᱮᱭᱟᱜᱼᱟ᱾ ᱛᱚ ᱤᱱᱟᱹ ᱛᱟᱭᱚᱢ ᱵᱚᱱ ᱧᱮᱞᱟ ᱥᱮᱠᱮᱱᱰ ᱥᱤᱞᱮᱠᱥᱚᱱ᱾ ᱥᱮᱠᱮᱱᱰ ᱥᱤᱞᱮᱠᱥᱚᱱ ᱨᱮ ᱧᱮᱞ ᱯᱮ ᱥᱟᱭᱮᱱᱥ ᱨᱮ ᱥᱮᱠᱮᱱᱰ ᱥᱤᱞᱮᱠᱥᱚᱱ ᱪᱟᱞᱟᱣ ᱞᱮᱱ ᱛᱟᱦᱮᱸᱫ᱾ ᱧᱮᱞ ᱯᱮ UR category ᱨᱮ, ᱱᱚᱰᱮ ᱡᱟᱥᱴ ᱧᱮᱞ ᱯᱮ UR category ᱨᱮ 17.75 ᱛᱟᱦᱮᱸ ᱠᱟᱱᱟ, ᱢᱟᱱᱮ ᱵᱚᱦᱩᱛ ᱠᱚᱢ᱾ ᱟᱨ ST ᱢᱟ 15.25 ᱛᱟᱦᱮᱸ ᱠᱟᱱᱟ, ᱵᱚᱦᱩᱛ ᱠᱚᱢ ᱢᱟᱨᱠ, 15 ᱯᱮ ᱫᱚᱦᱚ ᱞᱮᱠᱷᱟᱱ ᱜᱮ ᱯᱟᱥ ᱛᱟᱦᱮᱸ ᱠᱟᱱᱟ᱾ ᱛᱚ ᱟᱨ ᱤᱱᱟᱹ ᱯᱚᱨᱮ ᱟᱨᱴᱥ ᱨᱮᱵᱚᱱ ᱧᱮᱞᱟ, ᱟᱨᱴᱥ ᱨᱮ ᱥᱮᱠᱮᱱᱰ ᱥᱤᱞᱮᱠᱥᱚᱱ ᱛᱟᱦᱮᱸ ᱠᱟᱱᱟ, ᱧᱮᱞ ᱫᱟᱲᱮᱭᱟᱜ ᱠᱟᱱ ᱯᱮ, UR ᱫᱚ ᱯᱩᱨᱟᱹ 00, ᱟᱨ ST ᱛᱟᱦᱮᱸ ᱠᱟᱱᱟ 22.75᱾ ᱛᱚ ᱚᱱᱟ ᱚᱱᱩᱥᱟᱨ ᱟᱯᱮ ᱯᱮ ᱟᱱᱫᱟᱡᱽ ᱮᱢ ᱫᱟᱲᱮᱭᱟᱜ ᱠᱟᱱᱟ, ᱪᱮᱫᱟᱜ ᱥᱮ ᱟᱨᱴᱥ ᱜᱤᱫᱽᱨᱟᱹ ᱰᱷᱮᱨ ᱠᱚ ᱛᱟᱦᱮᱸ ᱠᱟᱱᱟ ᱚᱱᱟ ᱚᱱᱩᱥᱟᱨ᱾ ᱛᱚ ᱛᱷᱟᱨᱰ ᱥᱤᱞᱮᱠᱥᱚᱱ ᱵᱚᱱ ᱧᱮᱞᱟ᱾ ᱛᱷᱟᱨᱰ ᱥᱤᱞᱮᱠᱥᱚᱱ ᱨᱮᱫᱚ ᱵᱟᱝ ᱦᱩᱭ ᱞᱮᱱᱟ, ᱛᱷᱟᱨᱰ ᱥᱤᱞᱮᱠᱥᱚᱱ ᱛᱮᱫᱚ ᱠᱚᱢᱯᱞᱤᱴ ᱮᱱᱟ ᱥᱤᱴ, ᱟᱨ ᱤᱱᱟᱹ ᱛᱟᱦᱮᱸ ᱠᱟᱱᱟ᱾ ᱛᱚ ᱚᱱᱟ ᱚᱱᱩᱥᱟᱨ ᱟᱯᱮ ᱵᱷᱟᱹᱵᱤ ᱯᱮ ᱱᱮᱥᱚᱜ ᱛᱤᱱᱟᱹᱜ ᱠᱟᱴ ᱚᱯᱷ ᱪᱟᱞᱟᱜᱼᱟ᱾ ᱛᱚ ᱱᱮᱥᱚᱜ ᱫᱚ ᱟᱨ ᱠᱟᱹᱴᱤᱡ ᱱᱟᱥᱮᱱᱟᱜ ᱰᱷᱮᱨ ᱧᱚᱜᱚᱜᱼᱟ, ᱢᱟᱱᱮ 2 ᱢᱟᱨᱠ ᱮᱠᱥᱴᱨᱟ ᱪᱟᱞᱟᱜᱼᱟ᱾ ᱛᱚ ᱚᱱᱟ ᱚᱱᱩᱥᱟᱨ ᱟᱯᱮ ᱵᱷᱟᱹᱵᱤ ᱯᱮ᱾ ᱛᱚ ᱚᱱᱟ ᱫᱚ ᱦᱟᱸᱜ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱛᱚ ᱱᱮᱥᱚᱜ ᱛᱤᱱᱟᱹᱜ ᱪᱟᱞᱟᱜᱼᱟ ᱠᱟᱴ ᱚᱯᱷ, ᱚᱱᱟ ᱞᱟᱹᱜᱤᱫ ᱛᱮ ᱡᱚᱲᱟᱣ ᱛᱟᱦᱮᱱ ᱯᱮ ᱟᱨ ᱢᱤᱫᱴᱟᱝ ᱵᱷᱤᱰᱤᱭᱳ ᱛᱟᱺᱜᱤ ᱛᱟᱲᱟᱜ ᱛᱟᱦᱮᱱ ᱯᱮ, ᱚᱱᱟᱧ ᱫᱮᱠᱷᱟᱣ ᱟᱯᱮᱭᱟ ᱯᱩᱨᱟᱹ ᱥᱴᱮᱯ ᱵᱟᱭ ᱥᱴᱮᱯ᱾ ᱛᱚ ᱟᱨ ᱢᱤᱫᱴᱟᱝ ᱠᱟᱛᱷᱟ ᱦᱚᱸᱧ ᱞᱟᱹᱭ ᱟᱯᱮᱭᱟ, ᱪᱮᱫ ᱞᱮᱠᱟ ᱨᱮ ᱟᱯᱮ ᱯᱩᱨᱟᱹ ᱠᱚᱢᱯᱞᱤᱴ ᱢᱟᱨᱠ ᱯᱮ ᱫᱚᱦᱚ ᱫᱟᱲᱮᱭᱟᱜᱼᱟ, ᱮᱱᱠᱷᱟᱱ ᱫᱚ ᱟᱯᱮ ᱯᱮ ᱥᱤᱞᱮᱠᱥᱚᱱᱚᱜᱼᱟ᱾ ᱚᱱᱟ ᱤᱫᱤ ᱠᱟᱛᱮ ᱟᱨ ᱢᱤᱫᱴᱤᱡ ᱵᱷᱤᱰᱤᱭᱳ ᱞᱤᱧ ᱟᱹᱜᱩᱭᱮᱫᱼᱟ, ᱟᱨ ᱠᱷᱩᱵ ᱥᱤᱜᱷᱨᱚ ᱚᱱᱟ ᱧᱮᱞᱟᱵᱚᱱ ᱜᱟᱯᱟ ᱵᱷᱤᱛᱤᱨ ᱨᱮ᱾ ᱛᱚ ᱤᱱᱟᱹᱜ ᱜᱮ, ᱢᱟ ᱮᱱᱠᱷᱟᱱ ᱢᱩᱪᱟᱹᱫ ᱮᱱᱟ᱾